ᱠᱚ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱚᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚᱵᱚᱱ ᱠᱟᱛᱷᱟᱜᱼᱟ ᱚᱞ ᱪᱤᱠᱤ ᱤᱫᱤ ᱠᱟᱛᱮ᱾ ᱚᱞ ᱪᱤᱠᱤ ᱤᱫᱤ ᱠᱟᱛᱮ ᱟᱵᱚᱨᱮᱱ ᱥᱟᱶᱛᱟ ᱨᱮᱱ ᱥᱩᱥᱟᱹᱨᱤᱭᱟᱹ ᱦᱚᱲ ᱠᱚ ᱟᱨ ᱵᱟᱝ ᱢᱟᱪᱮᱫ ᱠᱚ ᱟᱨ ᱡᱮᱛᱮ ᱜᱮ ᱟᱵᱚ ᱜᱤᱫᱽᱨᱟᱹ ᱠᱚ ᱯᱟᱲᱦᱟᱜ ᱠᱟᱱ ᱛᱟᱵᱚᱱ ᱜᱤᱫᱽᱨᱟᱹ ᱠᱚ, ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱵᱤᱱᱤᱰ ᱠᱚ ᱱᱤᱛᱚᱜ ᱪᱟᱹᱞᱩ ᱟᱠᱟᱱᱟ, ᱚᱱᱟ ᱥᱟᱞᱟᱜ ᱛᱮ ᱜᱚᱴᱟ ᱜᱚᱴᱟ ᱜᱮ ᱯᱨᱟᱭ ᱱᱤᱛᱚᱜ ᱚᱞ ᱪᱤᱠᱤ ᱤᱫᱤ ᱠᱟᱛᱮ ᱪᱚᱨᱪᱟ ᱪᱟᱹᱞᱩ ᱟᱠᱟᱱᱟ᱾ ᱚᱱᱟ ᱥᱟᱞᱟᱜ ᱛᱮ ᱵᱤᱱᱤᱰ ᱠᱚᱦᱚᱸ ᱠᱚ ᱮᱢ ᱤᱫᱤᱭᱮᱫ ᱛᱟᱵᱚᱱᱟ᱾ ᱟᱫᱚ ᱚᱱᱟ ᱵᱤᱱᱤᱰ ᱨᱮ ᱟᱹᱰᱤ ᱱᱟᱯᱟᱭ ᱱᱟᱯᱟᱭ ᱠᱚᱥᱪᱮᱱ ᱠᱚᱦᱚᱸ ᱯᱟᱲᱟᱣ ᱟᱠᱟᱱᱟ ᱟᱨ ᱟᱹᱰᱤ ᱢᱟᱱᱮ ᱞᱚᱜᱚᱱ ᱫᱷᱟᱨᱟ ᱜᱤᱫᱽᱨᱟᱹ ᱦᱚᱸᱠᱚ ᱮᱢᱮᱫ ᱛᱟᱵᱚᱱᱟ ᱟᱨ ᱟᱹᱰᱤ ᱜᱟᱱ ᱜᱤᱫᱽᱨᱟᱹ ᱦᱚᱸᱠᱚ ᱪᱷᱩᱴᱟᱹᱣ ᱟᱠᱟᱱ ᱛᱟᱵᱚᱱᱟ ᱟᱵᱚ ᱚᱞ ᱪᱤᱠᱤ ᱚᱠᱟ ᱞᱮᱠᱟᱨᱮ ᱥᱮᱬᱟ ᱟᱨ ᱢᱟᱨᱟᱝᱚᱜᱼᱟ ᱢᱮᱱᱛᱮ᱾ ᱟᱫᱚ ᱚᱞ ᱪᱤᱠᱤ ᱯᱟᱲᱦᱟᱣ ᱟᱵᱚ ᱥᱟᱶᱛᱟ ᱥᱩᱥᱟᱹᱨᱤᱭᱟᱹ ᱤᱫᱤ ᱠᱟᱛᱮᱫ ᱵᱟᱝ ᱢᱟᱹᱡᱷᱤ ᱟᱹᱨᱤ ᱤᱫᱤ ᱠᱟᱛᱮᱫ ᱡᱟᱦᱟᱸ ᱞᱮᱠᱟᱱ ᱵᱮᱵᱚᱥᱛᱷᱟ ᱜᱮ ᱤᱫᱤ ᱠᱟᱛᱮᱫ ᱜᱮ ᱟᱵᱚᱣᱟᱜ ᱚᱞ ᱪᱤᱠᱤ ᱢᱟᱲᱟᱝ ᱛᱮ ᱞᱟᱦᱟ ᱪᱟᱹᱞᱩ ᱟᱠᱟᱱᱟ᱾ 100 ᱥᱮᱨᱢᱟ ᱯᱩᱨᱟᱹᱣ ᱨᱮᱦᱚᱸ ᱟᱵᱚ ᱯᱨᱚᱛᱮᱠ ᱟᱹᱛᱩ ᱨᱮ ᱢᱟᱪᱮᱫ ᱠᱚᱦᱚᱸ ᱵᱟᱠᱚ ᱯᱳᱥᱴᱤᱝ ᱫᱟᱲᱮ ᱟᱠᱟᱣᱟ᱾ ᱟᱫᱚ ᱚᱱᱟ ᱠᱚ ᱵᱟᱨᱮ ᱛᱮᱜᱮ ᱠᱟᱹᱴᱤᱡ ᱢᱟᱪᱷᱟ ᱢᱟᱱᱮ ᱥᱟᱸᱫᱮᱥ ᱮᱢ ᱦᱩᱭᱩᱜᱼᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱦᱳᱭᱛᱳ ᱟᱹᱞᱤᱧᱟᱜ ᱚᱠᱟ ᱞᱮᱠᱟᱱᱟᱜ ᱟᱭᱰᱤᱭᱟ ᱛᱟᱹᱞᱤᱧ, ᱚᱱᱟ ᱠᱚ ᱦᱳᱭᱛᱳ ᱠᱟᱹᱢᱤ ᱨᱮ ᱞᱟᱜᱟᱜᱼᱟ᱾ ᱟᱫᱚ ᱡᱷᱚᱛᱚ ᱦᱚᱲ ᱜᱮᱵᱚᱱ ᱪᱮᱥᱴᱟ ᱟᱠᱟᱫᱼᱟ ᱡᱮ ᱚᱞ ᱪᱤᱠᱤ ᱟᱵᱚ ᱥᱟᱱᱛᱟᱲ ᱥᱟᱶᱛᱟ ᱨᱮ ᱢᱟᱱᱮ ᱡᱷᱚᱛᱚ ᱦᱚᱲᱟᱜ ᱞᱤᱯᱤ ᱚᱠᱟ ᱞᱮᱠᱟ ᱱᱤᱛᱚᱜ ᱪᱟᱹᱞᱩ ᱟᱠᱟᱱᱟ, ᱚᱱᱠᱟ ᱜᱮ ᱪᱟᱹᱞᱩᱜ ᱫᱚᱨᱠᱟᱨ ᱛᱟᱵᱚᱱ᱾ ᱛᱚ ᱟᱵᱚ ᱡᱮᱛᱮ ᱠᱤ ᱦᱚᱲ ᱨᱟᱹᱞᱤ ᱢᱟᱹᱞᱤ ᱠᱟᱛᱮᱫ, ᱢᱟᱪᱮᱫ ᱠᱚ ᱨᱟᱹᱞᱤ ᱢᱟᱹᱞᱤ ᱠᱟᱛᱮᱫ ᱨᱮᱦᱚᱸ ᱜᱮ ᱩᱱᱠᱩ ᱡᱷᱚᱛᱚ ᱡᱟᱭᱜᱟ ᱨᱮ ᱡᱷᱚᱛᱚ ᱞᱮᱠᱟᱱ ᱥᱤᱥᱴᱮᱢᱮᱴᱤᱠ ᱨᱮ ᱱᱤᱛᱚᱜ ᱦᱚᱸ ᱵᱤᱯᱷᱚᱞ ᱨᱮᱜᱮ ᱢᱮᱱᱟᱜ ᱠᱚᱣᱟ᱾ ᱛᱚ ᱟᱹᱞᱤᱧᱟᱜ ᱩᱭᱦᱟᱹᱨ ᱛᱮ ᱦᱳᱭᱛᱳ ᱵᱷᱩᱞᱚᱜᱼᱟ ᱴᱷᱤᱠᱚᱜᱼᱟ, ᱚᱱᱟ ᱠᱚᱫᱚ ᱟᱯᱮ ᱠᱚᱢᱮᱱᱴ ᱫᱟᱨᱟᱭ ᱛᱮ ᱦᱟᱸᱜ ᱞᱟᱹᱭ ᱛᱟᱵᱚᱱ ᱯᱮ᱾ ᱛᱚ ᱟᱹᱞᱤᱧᱟᱜ ᱩᱭᱦᱟᱹᱨ ᱫᱚ ᱱᱚᱝᱠᱟ, ᱡᱮᱛᱮ ᱠᱤ ᱚᱞ ᱪᱤᱠᱤ ᱢᱟᱪᱮᱫ ᱠᱚ ᱢᱮᱱᱟᱜ ᱠᱚᱣᱟ ᱟᱨ ᱵᱟᱝ ᱜᱤᱫᱽᱨᱟᱹ ᱠᱚ ᱱᱤᱛᱚᱜ ᱯᱟᱲᱦᱟᱜ ᱠᱟᱱᱟ ᱠᱚ, ᱵᱤᱱᱤᱰ ᱠᱚᱠᱚ ᱮᱢᱮᱫ ᱛᱟᱵᱚᱱᱟ, ᱟᱨ ᱡᱮᱛᱮ ᱠᱤ ᱢᱟᱹᱡᱷᱤ ᱦᱟᱲᱟᱢ ᱠᱚ ᱱᱚᱣᱟ ᱨᱮ ᱥᱚᱦᱚᱡᱳᱜᱽ ᱠᱚ ᱢᱮᱱᱟᱜ ᱠᱚᱣᱟ, ᱵᱟᱝ ᱢᱮᱱᱟᱜ ᱟᱹᱜᱩ ᱟᱠᱟᱫ ᱠᱚᱣᱟ, ᱩᱱᱠᱩ ᱠᱚᱴᱷᱮᱱ ᱱᱤᱱᱟᱹᱜ ᱜᱮ ᱱᱮᱦᱚᱨ ᱛᱟᱦᱮᱱᱟ, ᱡᱩᱫᱤ ᱟᱵᱚ ᱚᱞ ᱪᱤᱠᱤ ᱡᱷᱚᱛᱚ ᱥᱠᱩᱞ ᱨᱮ ᱢᱟᱪᱮᱫ ᱠᱚ ᱵᱟ ᱢᱟᱥᱴᱚᱨ ᱠᱚᱠᱚ ᱯᱳᱥᱴᱤᱝᱚᱜ ᱢᱟᱠᱚ ᱢᱮᱱᱛᱮ, ᱮᱱᱠᱷᱟᱱ ᱟᱹᱞᱤᱧᱟᱜ ᱩᱭᱦᱟᱹᱨ ᱫᱚ ᱱᱚᱝᱠᱟ ᱦᱩᱭ ᱞᱮᱱᱠᱷᱟᱱ ᱵᱷᱟᱹᱜᱤ ᱦᱩᱭ ᱠᱚᱜᱼᱟ ᱡᱮ ᱡᱮᱛᱮ ᱠᱤ ᱜᱤᱫᱽᱨᱟᱹ ᱟᱨ ᱵᱟᱝ ᱡᱮᱛᱮ ᱠᱤ ᱦᱚᱲ ᱜᱮ ᱟᱵᱚ ᱱᱤᱛᱚᱜ ᱚᱞᱪᱤᱠᱤ ᱛᱤᱱᱟᱹᱜ ᱵᱚᱱ ᱠᱩᱥᱤ ᱟᱠᱟᱫ ᱛᱮᱵᱚᱱ ᱪᱷᱩᱴᱟᱹᱣ ᱠᱟᱱᱟ ᱠᱩᱨᱩᱢᱩᱴᱩ ᱡᱮ ᱟᱵᱚᱣᱟᱜ ᱚᱞᱚᱜ ᱦᱩᱭᱩᱜ ᱫᱚᱨᱠᱟᱨ, ᱚᱱᱟ ᱠᱚ ᱩᱱᱠᱩ ᱜᱤᱫᱽᱨᱟᱹ ᱠᱚ ᱟᱨ ᱚᱞᱪᱤᱠᱤ ᱡᱮᱛᱮ ᱠᱤ ᱦᱚᱲ ᱠᱚ ᱥᱮᱬᱟ ᱟᱠᱟᱫᱼᱟ ᱠᱚ, ᱩᱱᱠᱩ ᱠᱚ ᱡᱩᱫᱤ ᱱᱚᱝᱠᱟ ᱢᱤᱫᱴᱟᱝ ᱦᱳᱣᱟᱴᱥᱮᱯ ᱜᱨᱩᱯ ᱛᱮ ᱦᱩᱭᱮᱱ ᱠᱤ ᱟᱨ ᱢᱤᱫᱴᱟᱝ ᱡᱟᱦᱟᱸ ᱞᱮᱠᱟᱱᱟᱜ ᱥᱤᱥᱴᱮᱢᱮᱴᱤᱠ ᱛᱮ ᱡᱷᱚᱛᱚ ᱦᱚᱲ ᱢᱤᱫ ᱴᱷᱮᱱ ᱦᱩᱭ ᱠᱟᱛᱮᱫ ᱡᱮ ᱠᱚᱞᱮᱠᱴᱚᱨ ᱠᱚᱴᱷᱮᱱ ᱫᱟᱹᱵᱤ ᱠᱚ ᱦᱩᱭᱩᱜ ᱫᱚᱨᱠᱟᱨ ᱡᱮ ᱟᱞᱮ ᱱᱩᱱᱟᱹᱜ ᱰᱷᱮᱨ ᱜᱤᱫᱽᱨᱟᱹ ᱢᱮᱱᱟᱜ ᱞᱮᱭᱟ, ᱟᱞᱮ ᱮᱴᱟᱜ ᱞᱮᱝᱜᱩᱭᱮᱡᱽ ᱛᱮ ᱵᱟᱞᱮ ᱵᱩᱡᱷᱟᱹᱣ ᱫᱟᱲᱮᱭᱟᱜ ᱠᱟᱱᱟ, ᱟᱨ ᱵᱟᱠᱷᱟᱱ ᱡᱮ ᱟᱞᱮ ᱦᱚᱸ ᱢᱤᱫᱴᱟᱝ ᱢᱟᱥᱴᱚᱨ ᱛᱟᱞᱮ ᱫᱚᱨᱠᱟᱨ, ᱯᱨᱚᱛᱮᱠ ᱥᱠᱩᱞ ᱨᱮ ᱢᱟᱥᱴᱚᱨ ᱫᱚᱨᱠᱟᱨ᱾ ᱚᱱᱟ ᱤᱫᱤ ᱠᱟᱛᱮᱫ ᱦᱚᱭᱛᱳ ᱩᱱᱠᱩ ᱜᱤᱫᱽᱨᱟᱹ ᱠᱚ ᱢᱮᱢᱳᱨᱮᱱᱰᱟᱢ ᱵᱮᱱᱟᱣ ᱠᱟᱛᱮᱫ ᱠᱤ ᱩᱱᱠᱩ ᱜᱤᱫᱽᱨᱟᱹ ᱠᱚ ᱡᱷᱚᱛᱚ ᱢᱟᱱᱮ ᱤᱫᱤ ᱠᱟᱛᱮᱫ ᱠᱚᱞᱮᱠᱴᱚᱨ ᱚᱯᱷᱤᱥ ᱨᱮ ᱪᱟᱞᱟᱣ ᱠᱟᱛᱮᱫ ᱦᱩᱱᱟᱹᱝ ᱫᱷᱟᱨᱱᱟ ᱠᱚ ᱫᱩᱲᱩᱵ ᱞᱮᱠᱷᱟᱱ ᱵᱷᱟᱹᱜᱤ ᱦᱩᱭᱩᱜᱼᱟ᱾ ᱡᱮ ᱟᱞᱮ ᱱᱩᱱᱟᱹᱜ ᱴᱤ ᱥᱠᱩᱞ ᱠᱷᱚᱱᱟᱜ ᱞᱮ ᱦᱮᱡ ᱟᱠᱟᱱᱟ, ᱟᱨ ᱵᱟᱠᱷᱟᱱ ᱱᱩᱱᱟᱹᱜ ᱦᱚᱲ ᱞᱮ ᱦᱮᱡ ᱟᱠᱟᱱᱟᱞᱮ, ᱟᱞᱮ ᱫᱚ ᱟᱞᱮᱭᱟᱜ ᱥᱠᱩᱞ ᱨᱮ ᱢᱟᱥᱴᱚᱨ ᱱᱤᱦᱟᱹᱛᱤ ᱫᱚᱨᱠᱟᱨ ᱛᱟᱞᱮ᱾ ᱟᱨ ᱱᱚᱣᱟ ᱫᱟᱹᱵᱤ ᱡᱷᱚᱛᱚ ᱦᱚᱲ ᱡᱮᱛᱮ ᱠᱤ ᱟᱵᱚ ᱢᱚᱭᱩᱨᱵᱷᱚᱸᱡᱽ ᱨᱮ ᱦᱩᱭᱮᱱ ᱠᱤ ᱚᱞᱜᱟ ᱥᱴᱮᱴ ᱨᱮ ᱦᱩᱭᱮᱱ, ᱡᱟᱦᱟᱸ ᱨᱮᱜᱮ ᱡᱮᱛᱮ ᱠᱤ ᱥᱟᱱᱛᱟᱲ ᱡᱟᱭᱜᱟ ᱨᱮ ᱢᱮᱱᱟᱜ ᱵᱚᱱᱟ, ᱥᱟᱱᱛᱟᱲ ᱛᱮ ᱚᱞᱚᱜ ᱠᱟᱱᱟ ᱠᱚ, ᱱᱩᱠᱩ ᱡᱷᱚᱛᱚ ᱦᱚᱲ ᱡᱩᱫᱤ ᱯᱨᱚᱛᱮᱠ ᱡᱤᱞᱟ ᱨᱮᱱ ᱡᱩᱫᱤ ᱱᱤᱡᱮ ᱱᱤᱡᱮ ᱠᱚᱞᱮᱠᱴᱚᱨ ᱴᱷᱮᱱ ᱪᱟᱞᱟᱣ ᱠᱟᱛᱮ ᱱᱚᱣᱟ ᱫᱟᱹᱵᱤ ᱯᱚᱛᱨᱚ ᱡᱩᱫᱤ ᱮᱢᱚᱜ ᱦᱩᱭᱩᱜᱼᱟ ᱦᱩᱱᱟᱹᱝ, ᱯᱨᱟᱭ ᱠᱤᱪᱷᱤ ᱠᱟᱹᱢᱤ ᱨᱮ ᱞᱟᱜᱟᱜᱼᱟ᱾ ᱚᱱᱟ ᱥᱟᱞᱟᱜ ᱛᱮ ᱟᱨ ᱢᱤᱫᱴᱟᱝ ᱦᱩᱭᱩᱜ ᱠᱟᱱᱟ, ᱡᱮᱛᱮ ᱠᱤ ᱢᱟᱹᱡᱷᱤ ᱦᱟᱲᱟᱢ ᱠᱚ ᱢᱮᱱᱟᱜ ᱠᱚᱣᱟ, ᱡᱮᱛᱮ ᱠᱤ ᱟᱹᱛᱩ ᱨᱮ ᱢᱮᱱᱟᱜ ᱠᱚᱣᱟ, ᱟᱨ ᱡᱮᱛᱮ ᱠᱤ ᱟᱹᱛᱩ ᱨᱮ ᱡᱮᱛᱮ ᱠᱤ ᱦᱚᱲ ᱥᱟᱱᱛᱟᱲ ᱠᱚ ᱪᱮᱫ ᱟᱠᱟᱫ ᱠᱚ, ᱩᱱᱠᱩ ᱠᱚ ᱡᱩᱫᱤ ᱱᱤᱡᱚᱨ ᱴᱚᱞᱟ ᱨᱮ ᱥᱠᱩᱞ ᱢᱮᱱᱟᱜ ᱫᱚ, ᱚᱸᱰᱮ ᱩᱱᱠᱩ ᱢᱟᱥᱴᱚᱨ ᱠᱚ ᱢᱮᱱ ᱦᱩᱭᱩᱜᱼᱟ ᱡᱮ ᱟᱯᱮ ᱱᱚᱣᱟ ᱥᱠᱩᱞ ᱨᱮ ᱟᱨ ᱢᱤᱫᱴᱟᱝ ᱴᱤᱪᱟᱨ ᱦᱤᱡᱩᱜ ᱫᱚᱨᱠᱟᱨ, ᱩᱱᱤ ᱫᱚ ᱥᱟᱱᱛᱟᱲ ᱛᱮ ᱯᱟᱲᱦᱟᱣ ᱫᱚᱨᱠᱟᱨ ᱞᱮ᱾ ᱟᱞᱮ ᱱᱤᱱᱟᱹᱜ ᱴᱤ ᱟᱞᱮ ᱥᱟᱱᱛᱟᱲ ᱜᱤᱫᱽᱨᱟᱹ ᱠᱚ, ᱟᱨ ᱡᱩᱫᱤ ᱩᱱᱤ ᱢᱟᱥᱴᱚᱨ, ᱩᱱᱤ ᱦᱮᱰ ᱢᱟᱥᱴᱚᱨ ᱮᱢ ᱦᱩᱭᱩᱜᱼᱟ, ᱱᱤᱡᱮᱨ ᱱᱤᱡᱮᱨ ᱥᱠᱩᱞ ᱦᱮᱰ ᱢᱟᱥᱴᱚᱨ, ᱡᱮ ᱢᱟᱹᱡᱷᱤ ᱦᱟᱲᱟᱢ ᱠᱚ ᱥᱟᱞᱟᱜ ᱛᱮ ᱚᱱᱟ ᱡᱮᱛᱮ ᱠᱤ ᱜᱤᱫᱽᱨᱟᱹ ᱚᱞ ᱪᱤᱠᱤ ᱠᱚ ᱥᱮᱬᱟ ᱟᱠᱟᱫᱼᱟ ᱠᱚ ᱟᱨ ᱠᱚ ᱥᱮᱬᱟᱭᱮᱫᱼᱟ ᱠᱚ, ᱩᱱᱠᱩ ᱠᱚᱦᱚᱸ ᱡᱚᱛᱚ ᱦᱚᱲ ᱪᱟᱞᱟᱣ ᱠᱟᱛᱮ ᱩᱱᱤ ᱢᱟᱥᱴᱚᱨ ᱴᱷᱮᱱ ᱫᱟᱹᱵᱤ ᱚᱞ ᱦᱩᱭᱩᱜᱼᱟ ᱡᱮ ᱱᱚᱝᱠᱟᱱ, ᱢᱟᱱᱮ ᱩᱱᱤ ᱢᱟᱥᱴᱚᱨ ᱴᱷᱮᱱ ᱜᱮ ᱱᱚᱝᱠᱟ ᱢᱟᱱᱮ ᱯᱨᱮᱥᱚᱨ ᱮᱢ ᱦᱩᱭᱩᱜᱼᱟ ᱡᱮ ᱟᱢ BDO ᱴᱷᱮᱱ ᱦᱩᱭᱮᱱ ᱠᱤ ᱥᱤᱠᱠᱷᱟ ᱵᱤᱵᱷᱟᱜᱽ ᱨᱮᱱ ᱦᱩᱭᱮᱱ ᱠᱚ ᱠᱤ ᱠᱚᱞᱮᱠᱴᱚᱨ ᱦᱩᱭᱮᱱ, ᱟᱢ ᱱᱩᱠᱩ ᱴᱷᱮᱱ ᱪᱤᱴᱷᱤ ᱵᱷᱮᱡᱟᱭ ᱢᱮ ᱡᱮ ᱱᱚᱰᱮ ᱢᱤᱫᱴᱟᱝ ᱱᱩᱭ ᱥᱟᱱᱛᱟᱲ ᱜᱤᱫᱽᱨᱟᱹ ᱠᱟᱱᱟ ᱠᱚ, ᱥᱟᱱᱛᱟᱲ ᱛᱮᱠᱚ ᱚᱞᱚᱜ ᱠᱟᱱᱟ ᱠᱚ, ᱥᱟᱱᱛᱟᱲ ᱢᱟᱪᱮᱫ ᱢᱤᱫᱴᱟᱝ ᱫᱚᱨᱠᱟᱨ ᱛᱟᱠᱚ᱾ ᱟᱢ ᱛᱩᱨᱚᱱᱛᱚ ᱱᱚᱣᱟ ᱪᱤᱴᱷᱤ ᱵᱷᱮᱡᱟᱭ ᱢᱮ ᱟᱨ ᱱᱚᱰᱮ ᱢᱤᱫᱴᱟᱝ ᱱᱚᱝᱠᱟᱱ ᱢᱟᱥᱴᱚᱨ ᱫᱚᱨᱠᱟᱨ ᱛᱟᱠᱚ᱾ ᱚᱸᱰᱮᱱ ᱠᱚ ᱢᱟᱱᱮ ᱴᱚᱞᱟ ᱦᱚᱲ ᱠᱚ ᱞᱟᱹᱭ ᱟᱠᱟᱫᱼᱟ ᱠᱚ ᱟᱨ ᱚᱸᱰᱮᱱ ᱠᱚ ᱜᱤᱫᱽᱨᱟᱹ ᱡᱟᱹᱛᱤ ᱠᱚ ᱚᱞᱚᱜ ᱠᱟᱱᱟ ᱠᱚ, ᱚᱸᱰᱮ ᱰᱷᱮᱨ ᱜᱮᱭᱟ ᱠᱚ᱾ ᱟᱨ ᱯᱨᱟᱭ ᱛᱚ ᱟᱹᱫᱤᱵᱟᱹᱥᱤ ᱥᱠᱩᱞ ᱵᱟ ᱟᱹᱫᱤᱵᱟᱹᱥᱤ ᱴᱚᱞᱟ ᱨᱮᱫᱚ ᱥᱮ ᱵᱟᱹᱥᱛᱤ ᱠᱟᱭᱛᱮ ᱟᱹᱫᱤᱵᱟᱹᱥᱤ ᱜᱤᱫᱽᱨᱟᱹ ᱠᱚᱜᱮ ᱢᱮᱱᱟᱜ ᱠᱚᱣᱟ᱾ ᱚᱸᱰᱮ ᱩᱱᱤ ᱦᱮᱰᱢᱟᱥᱴᱚᱨ ᱴᱷᱮᱱ ᱱᱚᱝᱠᱟ ᱯᱨᱮᱥᱚᱨ ᱮᱢ ᱫᱚᱨᱠᱟᱨ ᱡᱮ ᱩᱱᱤ ᱫᱟᱨᱟᱭ ᱛᱮᱜᱮ ᱟᱢ ᱦᱟᱸᱰᱮ ᱵᱷᱮᱡᱟ ᱦᱚᱪᱚᱭᱮ ᱢᱮ, ᱡᱮ ᱩᱱᱤ ᱜᱮ ᱫᱟᱹᱵᱤ ᱦᱚᱪᱚᱭᱮ ᱢᱮ ᱱᱚᱣᱟ ᱥᱠᱩᱞ ᱨᱮ ᱱᱩᱭ ᱢᱟᱥᱴᱚᱨ ᱫᱚᱨᱠᱟᱨ ᱢᱮᱱᱛᱮ᱾ ᱚᱱᱟ ᱥᱟᱞᱟᱜ ᱛᱮ ᱡᱩᱫᱤ ᱚᱱᱟ ᱡᱤᱱᱤᱥᱴᱟ ᱵᱟᱭ ᱠᱚᱨᱟᱣᱮᱫᱼᱟ ᱠᱤ ᱠᱚᱨᱟᱣ ᱠᱟᱛᱮ ᱞᱮᱴᱚᱜ ᱠᱟᱱ ᱜᱮᱭᱟ, ᱮᱱᱠᱷᱟᱱ ᱫᱚ ᱩᱱᱤ ᱦᱚᱸ ᱚᱱᱟ ᱴᱟᱨᱜᱮᱴ ᱞᱟᱹᱭᱟᱭ ᱢᱮ ᱡᱮ ᱟᱜᱟᱢ ᱫᱤᱱ ᱨᱮ ᱡᱟᱹᱛᱤ ᱜᱮ ᱱᱚᱰᱮ ᱱᱚᱣᱟ ᱜᱤᱫᱽᱨᱟᱹ ᱨᱮ, ᱱᱚᱰᱮ ᱟᱹᱫᱤᱵᱟᱹᱥᱤ ᱜᱤᱫᱽᱨᱟᱹ ᱢᱮᱱᱟᱜ ᱠᱚᱣᱟ, ᱱᱚᱣᱟ ᱥᱠᱩᱞ ᱢᱟᱱᱮ ᱟᱞᱮ ᱵᱟᱞᱮ ᱦᱤᱡᱩᱜᱼᱟ, ᱟᱨ ᱵᱟᱠᱷᱟᱱ ᱛᱤᱱ ᱵᱷᱳᱨ ᱢᱟᱥᱴᱚᱨ ᱟᱹᱣᱨᱤ ᱠᱚ ᱯᱳᱥᱴᱤᱝᱚᱜᱼᱟ ᱩᱱ ᱵᱷᱳᱨ ᱱᱚᱰᱮ ᱟᱞᱮ ᱱᱚᱣᱟ ᱥᱠᱩᱞ ᱨᱮ ᱫᱷᱟᱨᱱᱟ ᱞᱮ ᱛᱟᱦᱮᱱᱟ, ᱚᱞ ᱫᱚ ᱵᱟᱞᱮ ᱚᱞᱚᱜᱼᱟ, ᱫᱩᱲᱩᱵ ᱠᱚᱜᱼᱟ ᱞᱮ᱾ ᱪᱮᱫᱟᱜ ᱥᱮ ᱱᱚᱝᱠᱟ ᱛᱮᱢᱟ ᱟᱵᱚᱨᱮᱱ ᱜᱤᱫᱽᱨᱟᱹ 2-3 ᱢᱟᱥ ᱵᱟᱠᱚ ᱪᱟᱞᱟᱜ ᱨᱮᱦᱚᱸ ᱡᱮ ᱯᱨᱚᱵᱞᱮᱢ ᱜᱮ ᱵᱟᱹᱪᱩᱜ ᱟᱹᱱᱤᱡ᱾ ᱡᱮ ᱢᱚᱱᱮ ᱠᱚᱨᱚ ᱢᱤᱫᱴᱟᱝ ᱥᱠᱩᱞ ᱨᱮ ᱵᱟᱨᱭᱟ ᱯᱮᱭᱟ ᱜᱤᱫᱽᱨᱟᱹ ᱠᱤ ᱦᱩᱭᱮᱱ ᱠᱤ 10ᱴᱤ ᱜᱤᱫᱽᱨᱟᱹ ᱦᱩᱭᱮᱱ, ᱢᱤᱫ ᱪᱟᱸᱫᱳ ᱜᱟᱱ 2 ᱪᱟᱸᱫᱳ ᱜᱟᱱ ᱵᱟᱠᱚ ᱚᱞ ᱨᱮᱦᱚᱸ ᱪᱮᱫ ᱠᱷᱮᱛᱤ ᱜᱮ ᱵᱟᱭ ᱦᱤᱡᱩᱜ ᱠᱟᱱᱟ᱾ ᱪᱮᱫᱟᱜ ᱥᱮ ᱢᱤᱫᱴᱟᱝ ᱫᱟᱹᱵᱤ ᱯᱩᱨᱚᱱᱚᱜ ᱫᱚᱨᱠᱟᱨ᱾ ᱚᱱᱠᱟᱜᱮ ᱢᱟᱱᱮ ᱱᱤᱡᱮ ᱱᱤᱡᱮ ᱴᱚᱞᱟ ᱠᱷᱚᱱᱟᱜ, ᱱᱤᱡᱮ ᱱᱤᱡᱮ ᱥᱠᱩᱞ ᱠᱷᱚᱱᱟᱜ ᱱᱩᱠᱩ ᱦᱮᱰᱢᱟᱥᱴᱚᱨ ᱠᱚ ᱱᱚᱝᱠᱟ ᱯᱨᱮᱥᱚᱨ ᱫᱚᱨᱠᱟᱨ ᱡᱮ ᱱᱚᱰᱮ ᱟᱢ ᱱᱤᱦᱟᱹᱛ ᱩᱱᱤ ᱢᱟᱥᱴᱚᱨ ᱯᱳᱥᱴᱤᱝ ᱦᱚᱪᱚᱭᱮ ᱢᱮ, ᱟᱨ ᱡᱩᱫᱤ ᱵᱟᱢ ᱯᱳᱥᱴᱤᱝ ᱦᱚᱪᱚᱭᱮᱭᱟ, ᱮᱱᱠᱷᱟᱱ ᱟᱜᱟᱢ ᱫᱤᱱ ᱨᱮ ᱱᱚᱣᱟ ᱥᱠᱩᱞ, ᱢᱟᱱᱮ ᱟᱞᱮ ᱥᱠᱩᱞ ᱞᱮ ᱦᱤᱡᱩᱜᱼᱟ, ᱠᱤᱱᱛᱩ ᱥᱠᱩᱞ ᱵᱟᱞᱮ ᱠᱷᱩᱞᱟᱹᱣ ᱦᱚᱪᱚᱣᱟᱜᱼᱟ᱾ ᱛᱤᱱ ᱵᱷᱳᱨ ᱟᱞᱮ ᱫᱟᱹᱵᱤ ᱟᱹᱣᱨᱤ ᱯᱩᱨᱚᱱᱚᱜᱼᱟ, ᱢᱮᱱᱫᱚ ᱢᱟᱥᱴᱚᱨ ᱟᱹᱣᱨᱤ ᱯᱳᱥᱴᱤᱝᱚᱜᱼᱟ, ᱩᱱ ᱵᱷᱳᱨ ᱟᱞᱮ ᱟᱹᱫᱤᱵᱟᱹᱥᱤ ᱜᱤᱫᱽᱨᱟᱹ ᱫᱚ ᱱᱚᱰᱮ ᱵᱟᱞᱮ ᱚᱞᱚᱜᱼᱟ᱾ ᱥᱠᱩᱞ ᱞᱮ ᱦᱤᱡᱩᱜᱼᱟ, ᱡᱷᱚᱛᱚ ᱞᱮ ᱦᱤᱡᱩᱜᱼᱟ, ᱠᱤᱱᱛᱩ ᱫᱩᱣᱟᱹᱨ ᱨᱮ ᱫᱷᱟᱨᱟ ᱠᱟᱛᱮ ᱞᱮ ᱫᱩᱲᱩᱵᱼᱟ, ᱚᱞ ᱫᱚ ᱵᱟᱞᱮ ᱚᱞᱚᱜᱼᱟ᱾ ᱱᱚᱝᱠᱟ᱾ ᱮᱱᱠᱷᱟᱱ ᱩᱱᱠᱩ ᱦᱮᱰᱢᱟᱥᱴᱚᱨ ᱠᱚ ᱱᱚᱝᱠᱟ ᱯᱨᱮᱥᱚᱨ ᱮᱢ ᱠᱟᱛᱮ ᱡᱮᱢᱛᱤ ᱟᱡ ᱟᱡ ᱛᱮᱜᱮ ᱪᱤᱴᱷᱤ ᱠᱚ ᱦᱟᱸᱰᱮ ᱵᱷᱮᱡᱟᱭ ᱢᱟ ᱪᱮᱛᱟᱱ ᱞᱮᱵᱮᱞ ᱛᱮ, ᱚᱱᱟ ᱢᱤᱫᱴᱟᱝ᱾ ᱟᱨ ᱢᱤᱫᱴᱤᱡ ᱫᱚ ᱦᱩᱭᱱᱟ, ᱡᱷᱚᱛᱚ ᱦᱚᱲ ᱡᱮᱛᱮ ᱠᱤ ᱢᱟᱱᱮ ᱡᱷᱚᱛᱚ ᱜᱤᱫᱽᱨᱟᱹ ᱯᱤᱫᱽᱨᱟᱹ ᱢᱟ ᱱᱟᱦᱟᱜ ᱵᱟᱠᱚ ᱪᱟᱞᱟᱣ ᱫᱟᱲᱮᱭᱟᱜᱼᱟ ᱠᱚ, ᱡᱮᱛᱮ ᱜᱮ ᱮᱱᱛᱮ ᱨᱮᱦᱚᱸ ᱜᱮ ᱡᱮᱛᱮ ᱠᱤ ᱢᱟᱱᱮ ᱪᱟᱞᱟᱜ ᱞᱮᱠᱟᱱ ᱜᱤᱫᱽᱨᱟᱹ ᱠᱚ, ᱪᱮ ᱩᱱᱠᱩ ᱠᱚᱦᱚᱸ ᱡᱷᱚᱛᱚ ᱠᱚᱞᱮᱠᱴᱚᱨ ᱚᱯᱷᱤᱥ ᱪᱟᱞᱟᱣ ᱠᱟᱛᱮᱫ ᱟᱞᱮᱭᱟᱜ ᱥᱠᱩᱞ ᱨᱮ ᱢᱟᱥᱴᱚᱨ ᱯᱳᱥᱴᱤᱝ ᱫᱚᱨᱠᱟᱨ, ᱟᱞᱮ ᱟᱹᱫᱤᱵᱟᱹᱥᱤ, ᱟᱨ ᱵᱟᱠᱷᱟᱱ ᱩᱱᱤ ᱦᱚᱸ ᱱᱚᱝᱠᱟ ᱜᱮ ᱞᱟᱹᱭ ᱦᱩᱭ ᱫᱚᱨᱠᱟᱨ ᱡᱮ ᱵᱟᱠᱷᱟᱱ ᱟᱜᱟᱢ ᱠᱚ ᱟᱞᱮ ᱡᱮᱛᱮ ᱠᱤ ᱟᱹᱫᱤᱵᱟᱹᱥᱤ ᱜᱤᱫᱽᱨᱟᱹ, ᱡᱮᱛᱮ ᱠᱤ ᱦᱳᱥᱴᱮᱞ ᱨᱮ ᱦᱩᱭᱮᱱ, ᱥᱠᱩᱞ ᱨᱮ ᱦᱩᱭᱮᱱ, ᱡᱮᱛᱮ ᱠᱤ ᱥᱚᱨᱠᱟᱨ ᱵᱤᱵᱷᱟᱜᱽ ᱥᱠᱩᱞ ᱨᱮᱠᱚ ᱚᱞᱚᱜ ᱠᱟᱱᱟ ᱠᱚ, ᱠᱚᱞᱮᱡᱽ ᱞᱮᱵᱮᱞ ᱨᱮ ᱵᱤ ᱦᱳ, ᱩᱱᱠᱩ ᱠᱚ ᱡᱮ ᱟᱢ ᱛᱤᱱ ᱵᱷᱳᱨ ᱢᱟᱥᱴᱚᱨ ᱵᱟᱢ ᱯᱳᱥᱴᱤᱝ ᱠᱚᱣᱟ, ᱩᱱ ᱵᱷᱳᱨ ᱚᱱᱟ ᱥᱠᱩᱞ ᱟᱞᱮ ᱵᱚᱱᱫᱽ ᱞᱮ ᱪᱟᱹᱞᱩᱭᱟ᱾ ᱢᱟᱱᱮ ᱟᱞᱮ ᱪᱟᱞᱟᱜ ᱟᱞᱮ ᱥᱠᱩᱞ, ᱠᱤᱱᱛᱩ ᱚᱸᱰᱮ ᱵᱟᱞᱮ ᱚᱞ ᱦᱚᱪᱚ ᱟᱠᱚᱣᱟ ᱛᱤᱱ ᱵᱷᱳᱨ ᱟᱞᱮ ᱟᱹᱣᱨᱤ ᱯᱳᱥᱴᱤᱝ᱾ ᱪᱮᱫ ᱠᱚ ᱢᱮᱱᱟ ᱠᱚ, ᱱᱚᱝᱠᱟ ᱢᱟ ᱨᱟᱞᱤ ᱢᱟ ᱫᱤᱱ ᱵᱚᱱ ᱪᱟᱞᱟᱣ ᱠᱟᱱᱟ᱾ ᱨᱟᱞᱤ ᱨᱮ ᱟᱵᱚ ᱪᱮᱫ ᱵᱚᱱ ᱪᱤᱠᱟᱹ ᱟᱠᱟᱫ? ᱩᱱᱠᱩ ᱢᱤᱫᱴᱷᱮᱱ ᱵᱚᱱ ᱫᱮᱠᱷᱟᱣ ᱟᱠᱟᱫ ᱠᱚᱣᱟ, ᱠᱚᱞᱮᱠᱴᱚᱨ ᱵᱚᱱ ᱫᱮᱠᱷᱟᱣ ᱟᱠᱟᱫ ᱠᱚᱣᱟ, ᱟᱨ ᱱᱚᱝᱠᱟ ᱜᱮ ᱪᱟᱹᱞᱩ ᱟᱠᱟᱱᱟ᱾ ᱠᱤᱱᱛᱩ ᱱᱤᱛ ᱫᱷᱟᱹᱨᱤᱡ ᱛᱮ ᱟᱵᱚ ᱠᱟᱛᱷᱟ ᱚᱠᱟ ᱦᱚᱸ ᱵᱟᱝ ᱥᱚᱯᱷᱚᱞᱚᱜ ᱠᱟᱱᱟ᱾ ᱡᱟᱦᱟᱱᱟᱜ ᱜᱮ ᱢᱤᱫᱴᱟᱝ ᱨᱤᱡᱤᱱ, ᱢᱮᱱᱫᱚ ᱵᱟᱝᱟ ᱢᱟᱱᱮ ᱵᱟᱝᱟ, ᱦᱩᱸ ᱠᱷᱟᱱ ᱦᱩᱸ, ᱚᱱᱟ ᱟᱢ ᱮᱢ ᱠᱷᱟᱱ ᱮᱢᱚᱜ ᱢᱮ, ᱟᱨ ᱵᱟᱠᱷᱟᱱ ᱵᱟᱝᱟ ᱠᱷᱟᱱ ᱵᱟᱝᱟ, ᱡᱟᱦᱟᱱᱟᱜ ᱢᱤᱫᱴᱟᱝ ᱯᱷᱟᱭᱫᱟ ᱞᱟᱹᱭ ᱢᱮ᱾ ᱪᱮᱫᱟᱜ ᱥᱮ ᱟᱵᱚ ᱱᱤᱛᱚᱜ ᱡᱮᱛᱮ ᱜᱮ ᱥᱟᱱᱛᱟᱲ ᱵᱤᱱᱤᱰ ᱪᱟᱹᱞᱩ ᱠᱟᱱᱟ, ᱯᱚᱨᱤᱠᱠᱷᱟ ᱪᱟᱹᱞᱩ ᱠᱟᱱᱟ, ᱦᱚᱭᱛᱳ ᱟᱵᱚ ᱥᱟᱱᱛᱟᱲ ᱢᱤᱰᱤᱭᱟ ᱨᱮᱜᱮ ᱡᱷᱚᱛᱚ ᱦᱚᱲ ᱠᱟᱹᱴᱤᱡ ᱠᱟᱹᱴᱤᱡ, ᱡᱷᱚᱛᱚ ᱡᱮᱛᱮ ᱜᱮ ᱤᱭᱩᱴᱩᱵᱟᱨ ᱠᱚ ᱢᱮᱱᱟᱜ ᱠᱚᱣᱟ, ᱵᱟᱝ ᱱᱤᱭᱩᱡᱽ ᱵᱟᱞᱟ ᱠᱚ ᱢᱮᱱᱟᱜ ᱠᱚᱣᱟ, ᱠᱟᱹᱴᱤᱡ ᱠᱟᱹᱴᱤᱡ ᱡᱷᱚᱛᱚ ᱦᱚᱲ ᱠᱚ ᱮᱢᱮᱭᱟ ᱠᱚ, ᱢᱮᱱᱠᱷᱟᱱ ᱡᱷᱚᱛᱚ ᱤᱭᱩᱴᱩᱵᱟᱨ ᱠᱚᱫᱚ ᱵᱟᱠᱚ ᱮᱢᱮᱭᱟ ᱡᱮ ᱱᱚᱰᱮ ᱯᱚᱨᱤᱠᱠᱷᱟ ᱢᱮᱱᱟᱜᱼᱟ, ᱦᱟᱸᱰᱮ ᱯᱚᱨᱤᱠᱠᱷᱟ ᱢᱮᱱᱟᱜᱼᱟ, ᱱᱚᱝᱠᱟ ᱪᱟᱹᱞᱩ ᱠᱟᱱᱟ, ᱦᱟᱱᱠᱟ ᱪᱟᱹᱞᱩ ᱠᱟᱱᱟ, ᱠᱤ ᱡᱷᱚᱛᱚ ᱱᱤᱭᱩᱡᱽ ᱵᱟᱞᱟ ᱨᱮᱦᱚᱸ ᱵᱟᱵᱚᱱ ᱠᱚᱵᱷᱚᱨ ᱫᱟᱲᱮᱭᱟᱜ ᱠᱟᱱᱟ᱾ ᱠᱤᱱᱛᱩ ᱫᱤᱠᱩ ᱧᱮᱞ ᱠᱚᱯᱮ, ᱦᱩᱰᱤᱧ ᱦᱩᱰᱤᱧ ᱥᱛᱷᱟᱱᱚ ᱨᱮ ᱢᱤᱫᱴᱤᱡ ᱡᱩᱫᱤ ᱡᱟᱦᱟᱱᱟᱜ ᱢᱟᱱᱮ ᱤᱭᱟᱹ ᱠᱚᱣᱟ, ᱱᱩᱱᱟᱹᱜ ᱡᱳᱨ ᱠᱚ ᱦᱟᱭᱞᱟᱭᱤᱴ ᱟᱠᱚ ᱡᱮ ᱚᱱᱟ ᱟᱡ ᱟᱡ ᱛᱮᱜᱮ ᱯᱟᱥᱱᱟᱜᱼᱟ᱾ ᱢᱮᱱᱫᱚ ᱟᱵᱚ ᱚᱱᱟ ᱵᱤᱥᱚᱭ ᱨᱮ ᱵᱤᱥᱛᱤ ᱵᱟᱵᱚᱱ ᱪᱚᱨᱪᱟᱭᱮᱫᱼᱟ᱾ ᱡᱟᱦᱟᱸ ᱟᱵᱚ ᱠᱷᱟᱹᱞᱤ ᱚᱱᱮ ᱟᱹᱛᱩ ᱴᱚᱞᱟ ᱨᱮᱜᱮ ᱪᱷᱩᱴᱟᱹᱣ ᱠᱟᱱᱟ ᱵᱚᱱ ᱠᱩᱨᱩᱢᱩᱴᱩ, ᱟᱨ ᱚᱞᱚᱜ ᱯᱟᱲᱦᱟᱣ ᱵᱚᱱ ᱪᱷᱩᱴᱟᱹᱣ ᱠᱟᱱᱟ, ᱠᱤᱱᱛᱩ ᱥᱳᱥᱟᱞ ᱢᱤᱰᱤᱭᱟ ᱨᱮ ᱱᱮᱛᱟᱨ ᱡᱩᱜᱽ ᱦᱩᱭ ᱟᱠᱟᱱᱟ ᱥᱮ, ᱡᱷᱚᱛᱚ ᱦᱚᱲ ᱤᱭᱩᱴᱩᱵᱟᱨ ᱡᱮᱛᱮ ᱜᱮ ᱦᱩᱭᱮᱱ, ᱡᱷᱚᱛᱚ ᱱᱚᱝᱠᱟ ᱦᱟᱭᱞᱟᱭᱤᱴ ᱫᱚᱨᱠᱟᱨ᱾ ᱮᱸᱰᱮᱱᱟᱝ ᱜᱮ ᱱᱚᱣᱟ ᱦᱚᱸ ᱠᱟᱛᱷᱟ ᱥᱮᱴᱮᱨᱚᱜᱼᱟ᱾ ᱡᱮ ᱵᱷᱚᱲᱮ ᱩᱲᱤᱭᱟ ᱱᱤᱭᱩᱡᱽ ᱨᱮ ᱟᱵᱚ ᱫᱚ ᱟᱵᱚᱣᱟᱜ ᱚᱞᱪᱤᱠᱤ ᱵᱤᱱᱤᱰ ᱦᱩᱭᱩᱜ ᱠᱟᱱᱟ, ᱛᱤᱱᱟᱹᱜ ᱜᱤᱫᱽᱨᱟᱹ ᱠᱚ ᱮᱢ ᱠᱮᱜᱼᱟ ᱠᱚ, ᱪᱮᱫ ᱞᱮᱠᱟ ᱦᱩᱭᱩᱜ ᱠᱟᱱᱟ, ᱟᱨ ᱱᱩᱱᱟᱹᱜ ᱜᱤᱫᱽᱨᱟᱹ ᱠᱚ ᱮᱢ ᱠᱮᱜᱼᱟ ᱠᱚ, ᱱᱚᱣᱟ ᱠᱚᱫᱚ ᱩᱲᱤᱭᱟ ᱪᱮᱱᱮᱞ ᱨᱮᱫᱚ ᱢᱤᱫᱴᱟᱝ ᱜᱟᱱ ᱦᱚᱸ ᱢᱟᱱᱮ ᱪᱮᱫ ᱠᱚ ᱢᱮᱱᱟ ᱠᱚ, ᱚᱠᱟ ᱯᱨᱚᱠᱨᱤᱛ ᱨᱮ ᱢᱟᱨᱟᱝ ᱢᱟᱨᱟᱝ ᱱᱤᱭᱩᱡᱽ ᱪᱮᱱᱮᱞ ᱠᱚ ᱥᱮ, ᱚᱱᱟ ᱠᱚᱨᱮ ᱫᱚ ᱢᱤᱫᱴᱟᱝ ᱜᱟᱱ ᱦᱚᱸ ᱱᱤᱭᱩᱡᱽ ᱵᱟᱝ ᱠᱚᱵᱷᱚᱨᱚᱜ ᱠᱟᱱᱟ ᱟᱨ ᱵᱟᱠᱚ ᱤᱭᱟᱹᱜ ᱠᱟᱱᱟ, ᱵᱟᱝ ᱪᱟᱞᱟᱜ ᱠᱟᱱᱟ᱾ ᱪᱮᱫᱟᱜ? ᱩᱱᱠᱩ ᱠᱚ ᱵᱟᱲᱟᱭᱟᱠᱚ, ᱱᱩᱠᱩ ᱱᱚᱣᱟ ᱡᱩᱫᱤ ᱟᱠᱚ ᱠᱚ ᱧᱟᱢ ᱞᱮᱠᱷᱟᱱ ᱟᱵᱚᱣᱟᱜ ᱡᱤᱱᱤᱥ ᱫᱚ ᱞᱟᱛᱟᱨᱚᱜ ᱛᱟᱵᱚᱱᱟ᱾ ᱚᱱᱟ ᱠᱷᱟᱹᱛᱤᱨ ᱛᱮ ᱩᱱᱠᱩ ᱡᱟᱦᱟᱸ ᱛᱤᱱᱟᱹᱜ ᱢᱟᱨᱟᱝ ᱜᱷᱚᱴᱚᱱᱟ ᱜᱮ ᱦᱩᱭ ᱦᱚᱪᱚᱱᱚᱜ, ᱩᱱᱠᱩ ᱞᱟᱛᱟᱨ ᱜᱮᱠᱚ ᱫᱚᱦᱚᱭᱟ ᱠᱚ᱾ ᱡᱮ ᱚᱱᱟ ᱵᱷᱤᱛᱤᱨ ᱛᱮ ᱡᱮ ᱡᱟᱦᱟᱸ ᱨᱮᱜᱮ ᱢᱤᱫᱴᱤᱡ ᱱᱮᱛᱟ ᱠᱤ ᱡᱟᱦᱟᱱᱟᱜ ᱪᱤᱠᱟᱹᱭᱮᱱᱟ, ᱡᱮ ᱩᱱᱤᱭᱟᱜ ᱚᱠᱟ ᱞᱮᱠᱟ ᱦᱟᱭᱞᱟᱭᱤᱴᱚᱜ ᱠᱟᱱᱟ, ᱱᱚᱣᱟ ᱠᱚ ᱡᱤᱱᱤᱥ ᱩᱱᱟᱹᱜ ᱨᱚᱠᱚᱢ ᱵᱟᱠᱚ ᱦᱟᱭᱞᱟᱭᱤᱴᱮᱜᱼᱟ ᱠᱚ᱾ ᱟᱨ ᱟᱯᱮ ᱜᱮ ᱧᱮᱞ ᱛᱟᱵᱚᱱ ᱯᱮ, ᱨᱟᱞᱤ ᱨᱮᱠᱚ ᱪᱟᱞᱟᱣ ᱞᱮᱱᱟ ᱠᱚ, ᱡᱷᱚᱛᱚ ᱢᱤᱰᱤᱭᱟ ᱨᱮ ᱱᱩᱱᱟᱹᱜ ᱦᱚᱸ ᱵᱟᱠᱚ ᱦᱟᱭᱞᱟᱭᱤᱴ ᱟᱠᱟᱫᱼᱟ ᱠᱚ᱾ ᱟᱵᱚᱨᱮᱱ ᱢᱟᱥᱴᱚᱨ ᱠᱚ ᱡᱚᱠᱷᱚᱱ ᱠᱚ ᱪᱟᱞᱟᱣ ᱞᱮᱱ ᱛᱟᱦᱮᱸᱫ ᱠᱚ ᱨᱟᱞᱤ ᱨᱮ, ᱚᱱᱟ ᱦᱚᱸ ᱩᱱᱟᱹᱜ ᱡᱳᱨ ᱵᱟᱠᱚ ᱦᱟᱭᱞᱟᱭᱤᱴ ᱞᱮᱫᱟ ᱠᱚ᱾ ᱚᱠᱟᱨᱮ ᱢᱤᱫᱴᱟᱝ ᱵᱟᱨᱭᱟ ᱯᱮᱭᱟ ᱱᱮᱛᱟ ᱠᱚ ᱩᱭᱦᱟᱹᱨ ᱠᱮᱜᱼᱟ ᱠᱚ, ᱤᱱᱟᱹ ᱠᱚ ᱨᱚᱲ ᱵᱟᱲᱟ ᱠᱮᱫᱟ ᱠᱚ, ᱵᱟᱥ, ᱚᱱᱟ ᱨᱮ ᱰᱨᱚᱯ ᱮᱱᱟ᱾ ᱟᱨ ᱟᱵᱚᱨᱮᱱ ᱱᱤᱭᱩᱡᱽ ᱪᱮᱱᱮᱞ ᱠᱚᱦᱚᱸ ᱡᱮᱛᱮ ᱠᱤ ᱢᱚᱱᱤᱴᱟᱭᱤᱡᱽ ᱟᱠᱟᱱ ᱛᱟᱠᱚᱣᱟ, ᱠᱤ ᱚᱱᱟ ᱪᱮᱛᱟᱱ ᱨᱮ ᱠᱟᱹᱢᱤ ᱠᱟᱱ ᱛᱟᱠᱚ, ᱯᱩᱭᱥᱟᱹ ᱠᱚ ᱤᱱᱠᱚᱢᱮᱜᱼᱟ ᱠᱚ, ᱟᱨ ᱚᱱᱟ ᱪᱮᱛᱟᱱ ᱨᱮᱠᱚ ᱪᱟᱞᱟᱣ ᱟᱠᱟᱱ ᱛᱟᱠᱚ, ᱟᱠᱚᱣᱟᱜ ᱯᱮᱴᱚ ᱯᱟᱲᱱᱟ ᱠᱚ ᱯᱩᱥᱟᱹᱜ ᱟᱠᱚ᱾ ᱩᱱᱠᱩ ᱠᱚᱦᱚᱸ ᱡᱮ ᱩᱱᱠᱩ ᱢᱟᱪᱮᱫ ᱠᱚ ᱡᱮᱛᱮ ᱠᱤ ᱨᱟᱞᱤ ᱨᱮᱠᱚ ᱪᱟᱞᱟᱣ ᱞᱮᱱᱟ ᱠᱚ, ᱩᱱᱠᱩ ᱠᱚ ᱚᱸᱰᱮ ᱢᱟᱱᱮ ᱚᱲᱟᱜ ᱚᱲᱟᱜ ᱪᱟᱞᱟᱣ ᱠᱟᱛᱮᱫ ᱚᱠᱚᱭ ᱢᱟᱥᱴᱚᱨ ᱪᱮᱫ ᱞᱮᱠᱟ ᱢᱟᱱᱮ ᱧᱟᱢ ᱠᱮᱜᱼᱟ ᱠᱚ, ᱪᱮᱫ ᱞᱮᱠᱟ ᱪᱟᱹᱞᱩ ᱠᱟᱱᱟ ᱯᱟᱲᱦᱟᱣ ᱠᱚ, ᱠᱤ ᱟᱠᱚᱣᱟᱜ ᱡᱮᱢᱚᱱ ᱯᱩᱭᱥᱟᱹ ᱠᱚᱢ ᱠᱷᱟᱹᱛᱤᱨ ᱛᱮ ᱨᱟᱞᱤ ᱠᱚ ᱪᱟᱞᱟᱣ ᱞᱮᱱᱟ ᱠᱚ ᱟᱨ ᱨᱮᱜᱩᱞᱟᱨ ᱵᱟᱝ ᱦᱩᱭ ᱞᱮᱱᱟ, ᱩᱱᱠᱩ ᱨᱮᱜᱩᱞᱟᱨ ᱱᱟᱠᱚ ᱥᱮ ᱵᱟᱝᱟ, ᱩᱱᱠᱩ ᱡᱷᱚᱛᱚ ᱦᱚᱲ ᱠᱚ ᱢᱟᱱᱮ ᱢᱤᱫᱴᱟᱝ ᱢᱤᱫᱴᱟᱝ ᱛᱮ ᱪᱟᱞᱟᱣ ᱠᱟᱛᱮᱫ ᱩᱱᱠᱩᱣᱟᱜ ᱤᱱᱴᱟᱨᱵᱷᱤᱭᱩ ᱦᱟᱛᱟᱣ ᱫᱚᱨᱠᱟᱨ ᱠᱟᱱᱟ ᱛᱟᱦᱮᱸᱫ, ᱡᱮ ᱟᱯᱮ ᱱᱚᱝᱠᱟ ᱨᱟᱞᱤ ᱨᱮᱯᱮ ᱪᱟᱞᱟᱣ ᱞᱮᱱᱟ, ᱪᱮᱫ ᱥᱟᱠᱥᱮᱥᱯᱷᱩᱞ ᱯᱮ ᱧᱟᱢ ᱠᱮᱜᱼᱟ, ᱮᱸᱰᱮᱱᱟᱜ ᱜᱮ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱠᱚ᱾ ᱟᱨ ᱢᱤᱫᱴᱟᱝ ᱦᱩᱭᱱᱟ ᱡᱮ ᱟᱵᱚ ᱱᱚᱣᱟ ᱦᱚᱞᱟ ᱢᱟᱦᱟᱸᱫᱮᱨ ᱜᱮ, 9 ᱡᱩᱱ ᱨᱮ, ᱠᱷᱨᱤᱥᱴᱟᱱ ᱠᱚ, ᱟᱵᱚ ᱥᱟᱱᱛᱟᱲ ᱦᱚᱲ ᱠᱚ ᱠᱷᱨᱤᱥᱴᱟᱱ ᱠᱟᱱᱟ ᱠᱚ, ᱩᱱᱠᱩ ᱚᱱᱟ ᱨᱮ ᱪᱟᱞᱟᱣ ᱠᱟᱛᱮ, ᱢᱟᱱᱮ, ᱱᱚᱝᱠᱟ ᱟᱠᱚ ᱫᱚ ᱦᱚᱦᱚ ᱦᱚᱯᱚ ᱦᱚᱸ ᱵᱟᱝᱟ, ᱚᱱᱞᱤ ᱦᱳᱣᱟᱴᱥᱮᱯ ᱜᱨᱩᱯ ᱠᱚᱨᱮ ᱠᱚ ᱨᱚᱯᱚᱲ ᱮᱱᱟ ᱠᱚ ᱡᱮ ᱟᱵᱚ ᱱᱚᱝᱠᱟ ᱱᱚᱝᱠᱟ ᱵᱚᱱ ᱦᱟᱨᱠᱮᱛᱚᱜ ᱠᱟᱱᱟ, ᱥᱟᱥᱮᱛᱚᱜ ᱠᱟᱱᱟ ᱵᱚᱱ᱾ ᱩᱱᱠᱩ ᱢᱟᱱᱮ ᱦᱳᱣᱟᱴᱥᱮᱯ ᱫᱟᱨᱟᱭ ᱛᱮ ᱜᱨᱩᱯ ᱤᱫᱤ ᱠᱟᱛᱮ ᱜᱮᱠᱚ ᱱᱚᱝᱠᱟ ᱨᱚᱯᱚᱲ ᱫᱟᱠᱚ, ᱩᱱᱠᱩ ᱨᱟᱞᱤ ᱡᱟᱦᱟᱸ ᱠᱚ ᱵᱮᱱᱟᱣ ᱫᱟᱲᱮᱭᱟᱜ ᱠᱟᱱᱟ, ᱟᱵᱚ ᱱᱚᱣᱟ ᱠᱚ ᱡᱤᱱᱤᱥ ᱪᱮᱫᱟᱜ ᱱᱚᱣᱟ ᱵᱟᱵᱚᱱ ᱵᱮᱱᱟᱣ ᱫᱟᱲᱮᱭᱟᱜ ᱠᱟᱱᱟ? ᱛᱚ ᱱᱚᱣᱟ ᱠᱟᱛᱷᱟ ᱠᱚ ᱛᱤᱱᱟᱹᱜ ᱢᱟᱱᱮ ᱴᱷᱤᱠᱚᱜ ᱠᱟᱱᱟ ᱥᱮ ᱵᱷᱩᱞᱩᱜ ᱠᱟᱱᱟ, ᱱᱚᱣᱟ ᱠᱚᱫᱚ ᱟᱯᱮ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱟᱨ ᱢᱤᱫᱴᱟᱝ ᱦᱩᱭᱱᱟ, ᱟᱵᱚ ᱫᱷᱚᱨᱚᱢ ᱠᱳᱰ ᱦᱩᱭᱮᱱ, ᱟᱨ ᱵᱟᱝ ᱢᱟᱱᱮ ᱡᱟᱦᱟᱱᱟᱜ ᱜᱮᱵᱚᱱ ᱠᱚᱠᱚᱭ ᱠᱟᱱᱟ, ᱢᱟᱱᱮ ᱴᱟᱨᱜᱮᱴ ᱤᱫᱤ ᱵᱚᱱ ᱠᱚᱠᱚᱭᱟ᱾ ᱠᱷᱟᱹᱞᱤ ᱦᱮᱡ ᱮᱱᱟ ᱠᱚ ᱱᱮᱛᱟ ᱢᱮᱛᱟ ᱠᱚ ᱠᱤ ᱠᱚᱞᱮᱠᱴᱚᱨ ᱵᱚᱞᱚᱴ ᱠᱚᱠᱚ ᱢᱮᱱ ᱠᱮᱜᱼᱟ ᱠᱚ ᱡᱮ ᱱᱚᱣᱟ ᱱᱤᱱᱟᱹᱜ ᱫᱤᱱ ᱛᱮ ᱦᱩᱭᱩᱜᱼᱟ, ᱠᱤ ᱦᱳᱭ ᱵᱟᱠᱷᱟᱱ ᱞᱮ ᱧᱮᱞ ᱠᱮᱜᱼᱟ ᱞᱮ, ᱱᱚᱣᱟ ᱠᱚ ᱠᱟᱹᱢᱤ ᱦᱩᱭᱩᱜᱼᱟ, ᱚᱱᱠᱟ ᱫᱚ ᱵᱟᱝ᱾ ᱴᱟᱨᱜᱮᱴ ᱢᱮᱱᱫᱚ ᱛᱮᱦᱮᱧ ᱵᱚᱱ ᱡᱟᱣᱨᱟᱭᱮᱱᱟ, ᱛᱮᱦᱮᱧ ᱵᱚᱱ ᱪᱟᱞᱟᱣᱮᱱᱟ ᱠᱚᱞᱮᱠᱴᱚᱨ ᱴᱷᱮᱱ, ᱧᱟᱯᱟᱢ ᱮᱱᱟ ᱵᱚᱱ, ᱨᱚᱯᱚᱲ ᱮᱱᱟ ᱵᱚᱱ, ᱩᱱᱤ ᱪᱮᱫ ᱮ ᱢᱮᱛᱟᱫ ᱵᱚᱱᱟ, ᱱᱤᱱᱟᱹᱜ ᱫᱤᱱ ᱵᱷᱤᱛᱤᱨ ᱨᱮ ᱦᱩᱭᱩᱜᱼᱟ ᱥᱮ ᱵᱟᱝᱟ, ᱛᱤᱱᱟᱹᱜ ᱫᱤᱱ ᱵᱷᱤᱛᱤᱨ ᱨᱮ ᱦᱩᱭᱩᱜᱼᱟ, ᱡᱩᱫᱤ ᱤᱱᱟᱹᱜ ᱫᱤᱱ ᱵᱷᱤᱛᱤᱨ ᱨᱮ ᱵᱟᱝ ᱦᱩᱭᱩᱜᱼᱟ, ᱛᱚ ᱟᱨᱦᱚᱸ ᱟᱨ ᱠᱟᱹᱴᱤᱡ ᱢᱟᱨᱟᱝ ᱧᱚᱜ ᱵᱮᱱᱟᱣ ᱦᱩᱭᱩᱜ ᱫᱚᱨᱠᱟᱨ᱾ ᱚᱱᱠᱟ ᱚᱠᱚᱭ ᱠᱚ ᱟᱹᱭᱩᱨᱤᱭᱟᱹ ᱠᱚ ᱢᱮᱱᱟᱜ ᱠᱚ ᱛᱟᱵᱚᱱᱟ, ᱱᱩᱠᱩ ᱠᱚ ᱱᱚᱣᱟ ᱵᱷᱤᱰᱤᱭᱳ ᱠᱚ ᱧᱮᱞᱮᱫᱼᱟ ᱠᱚ ᱥᱮ ᱵᱟᱝ, ᱚᱱᱟ ᱢᱟ ᱵᱟᱹᱞᱤᱧ ᱵᱟᱲᱟᱭ ᱫᱟᱲᱮᱭᱟᱜ ᱠᱟᱱᱟ, ᱢᱮᱱᱠᱷᱟᱱ ᱴᱟᱨᱜᱮᱴ ᱤᱫᱤ ᱠᱟᱛᱮ, ᱢᱮᱱᱫᱚ ᱛᱮᱦᱮᱧ ᱵᱚᱱ ᱪᱟᱞᱟᱣᱮᱱᱟ, ᱛᱮᱦᱮᱧ ᱟᱢ ᱱᱚᱣᱟ ᱢᱮᱱᱫᱚ ᱱᱚᱣᱟᱢ ᱯᱩᱨᱚᱱ ᱫᱟᱲᱮᱭᱟᱜ ᱠᱟᱱᱟ ᱥᱮ ᱵᱟᱝ? ᱡᱮ ᱵᱟᱲᱮ ᱟᱹᱛᱩ ᱨᱮ ᱢᱤᱫᱴᱤᱡ ᱡᱟᱦᱟᱸᱭ ᱵᱷᱩᱞ ᱠᱮᱜᱼᱟᱭ, ᱛᱮᱦᱮᱧ ᱵᱚᱱ ᱜᱟᱞᱢᱟᱨᱟᱣ ᱠᱮᱜᱼᱟ, ᱱᱚᱣᱟ ᱵᱟᱝ ᱯᱷᱟᱭᱥᱟᱞ ᱞᱮᱱᱟ ᱢᱤᱫᱴᱤᱡ ᱟᱹᱛᱩ ᱛᱮ, ᱚᱸᱰᱮ ᱟᱨ ᱯᱩᱲᱥᱟᱹ ᱢᱟᱹᱡᱷᱤ ᱛᱮᱵᱚᱱ ᱜᱟᱞᱢᱟᱨᱟᱣ ᱠᱮᱜᱼᱟ, ᱚᱱᱟ ᱵᱟᱝ ᱯᱷᱟᱭᱥᱟᱞ ᱞᱮᱱᱟ᱾ ᱛᱟᱨᱯᱚᱨᱮ ᱯᱤᱲ ᱯᱟᱨᱜᱟᱱᱟ ᱛᱮᱵᱚᱱ ᱪᱟᱞᱟᱜ ᱠᱟᱱᱟ, ᱢᱤᱫᱴᱤᱡ ᱜᱟᱞᱢᱟᱨᱟᱣ, ᱡᱮᱦᱮᱛᱩ ᱢᱤᱫ ᱦᱚᱲᱮ ᱥᱤᱫᱷᱟᱹ ᱞᱟᱹᱜᱤᱫ ᱛᱮ ᱟᱵᱚ ᱢᱟᱱᱮ ᱯᱷᱮᱡ ᱯᱷᱮᱡ ᱵᱟᱭ ᱵᱚᱱ ᱜᱟᱞᱢᱟᱨᱟᱣ ᱵᱚᱱ ᱪᱟᱞᱟᱜ ᱠᱟᱱᱟ ᱵᱚᱱ ᱟᱨ ᱵᱚᱱ ᱚᱱᱟ ᱜᱟᱞᱢᱟᱨᱟᱣ ᱵᱚᱱ ᱟᱜᱟᱣ ᱤᱫᱤᱭᱮᱫᱼᱟ ᱵᱚᱱ᱾ ᱚᱱᱠᱟᱜᱮ ᱱᱚᱣᱟ ᱦᱚᱸ ᱡᱮ ᱛᱮᱦᱮᱧ ᱱᱚᱰᱮ ᱦᱩᱭᱱᱟ, ᱜᱟᱯᱟ ᱦᱟᱸᱰᱮ ᱦᱩᱭᱩᱜᱼᱟ, ᱢᱮᱭᱟᱝ ᱦᱟᱸᱰᱮ ᱦᱩᱭᱩᱜᱼᱟ, ᱡᱮ ᱩᱱᱤ ᱦᱚᱲ ᱥᱚᱨᱠᱟᱨ ᱞᱮᱵᱮᱞ ᱨᱮ ᱚᱠᱟ ᱞᱮᱠᱟ ᱯᱨᱮᱥᱚᱨ ᱦᱩᱭᱩᱜᱼᱟ, ᱚᱱᱟ ᱠᱚ ᱵᱮᱱᱟᱣ ᱴᱷᱤᱠ ᱠᱟᱛᱮ, ᱥᱤᱰᱩᱞ ᱢᱤᱫᱴᱟᱝ ᱵᱮᱱᱟᱣ ᱴᱷᱤᱠ ᱠᱟᱛᱮ ᱛᱮᱦᱮᱧ ᱵᱚᱱ ᱪᱟᱞᱟᱣᱮᱫᱟ, ᱛᱤᱱᱟᱹᱜ ᱰᱮᱴ ᱮ ᱮᱢᱟᱫ ᱵᱚᱱᱟ, ᱠᱤ ᱫᱤᱱ ᱮ ᱮᱢᱟᱫ ᱵᱚᱱᱟ, ᱱᱤᱱᱟᱹᱜ ᱫᱤᱱ ᱵᱷᱤᱛᱤᱨ ᱵᱟᱝ ᱦᱩᱭ ᱞᱮᱱᱟ, ᱟᱨᱦᱚᱸ ᱚᱱᱠᱟ ᱜᱮ, ᱟᱨ ᱚᱱᱟ ᱠᱷᱚᱱ ᱰᱚᱵᱚᱞ ᱵᱚᱱ ᱪᱟᱞᱟᱜᱼᱟ, ᱟᱹᱣᱨᱤ ᱦᱩᱭᱩᱜ ᱵᱷᱳᱨ, ᱟᱢ ᱟᱹᱣᱨᱤᱢ ᱧᱟᱢ ᱵᱷᱳᱨ ᱪᱷᱩᱴᱟᱹᱣ ᱟᱠᱟ ᱛᱟᱦᱮᱸ ᱠᱚᱜ ᱢᱮ᱾ ᱢᱟᱱᱮ 10 ᱡᱚᱱ ᱦᱩᱭᱮᱱ, 12 ᱡᱚᱱ ᱦᱩᱭᱮᱱ, ᱠᱤ 1000 ᱡᱚᱱ ᱦᱩᱭᱮᱱ, ᱪᱟᱞᱟᱜ ᱫᱚ ᱱᱤᱦᱟᱹᱛᱤ ᱞᱟᱹᱠᱛᱤ ᱠᱟᱱᱟ᱾ ᱟᱢᱮᱢ ᱢᱮᱱ ᱞᱮᱫ ᱛᱟᱦᱮᱸ ᱫᱚ ᱱᱤᱱᱟᱹᱜ ᱫᱤᱱ ᱛᱮ ᱦᱩᱭᱩᱜᱼᱟ, ᱩᱠᱩᱨᱤᱡ ᱵᱟᱝ ᱦᱩᱭ ᱞᱮᱱᱟ, ᱚᱠᱟᱭᱮᱱᱟ, ᱪᱮᱫ ᱮᱢ ᱪᱤᱠᱟᱹᱭᱮᱫᱼᱟ, ᱱᱚᱝᱠᱟ ᱮᱸᱰᱮᱱᱟᱝ᱾ ᱟᱨ ᱵᱟᱠᱷᱟᱱ ᱫᱚ ᱡᱮ ᱦᱚᱸ ᱛᱮᱦᱮᱧ ᱵᱚᱱ ᱜᱟᱞᱢᱟᱨᱟᱣ ᱵᱟᱲᱟ ᱠᱮᱜᱼᱟ ᱵᱚᱱ, ᱜᱟᱯᱟ ᱠᱷᱟᱱ ᱦᱟᱺᱰᱤ ᱯᱟᱹᱣᱨᱟᱹ ᱵᱚᱱ ᱧᱩ ᱠᱮᱜᱼᱟ, ᱟᱵᱟᱨ ᱦᱤᱲᱤᱧ ᱠᱟᱫᱟ ᱵᱚᱱ, ᱪᱟᱵᱟᱭᱮᱱᱟ ᱠᱟᱹᱢᱤ᱾ ᱦᱮᱸ, ᱠᱚᱨᱟᱣ ᱠᱚ ᱱᱟᱦᱟᱜ ᱞᱟᱹᱭ ᱠᱟᱫᱮᱭᱟ ᱵᱚᱱ, ᱠᱚᱨᱟᱣᱟ ᱱᱟᱦᱟᱜ, ᱚᱱᱠᱟ ᱫᱚ ᱵᱟᱝᱟ᱾ ᱢᱤᱫᱴᱤᱡ ᱨᱤᱡᱤᱱ ᱦᱩᱭᱩᱜ ᱫᱚᱨᱠᱟᱨ, ᱴᱟᱨᱜᱮᱴ ᱦᱩᱭᱩᱜ ᱫᱚᱨᱠᱟᱨ᱾ ᱱᱤᱱᱟᱹᱜ ᱫᱤᱱ ᱨᱮ ᱠᱚᱨᱟᱣ ᱫᱟᱲᱮᱭᱟᱜ ᱟᱢ ᱥᱮ ᱵᱟᱝᱟ, ᱪᱮᱫ ᱮᱢ ᱞᱟᱹᱭᱮᱜᱼᱟ, ᱠᱚᱱᱯᱷᱟᱨᱢ ᱠᱟᱛᱷᱟ ᱞᱟᱹᱭ ᱟᱞᱮ ᱢᱮ, ᱟᱨ ᱵᱟᱠᱷᱟᱱ ᱫᱩᱥᱨᱟᱹ ᱫᱷᱟᱣ ᱨᱮ ᱟᱨ ᱰᱚᱵᱚᱞ ᱞᱮ ᱦᱩᱭᱩᱜᱼᱟ᱾ ᱡᱮᱛᱮ ᱵᱮᱲᱮ ᱢᱤᱫ ᱫᱷᱟᱣ ᱦᱩᱭᱱᱟ, ᱥᱮᱠᱮᱱᱰ ᱵᱟᱨ ᱡᱩᱫᱤ ᱦᱩᱭᱩᱜᱼᱟ ᱚᱱᱟ ᱠᱟᱛᱷᱟ ᱪᱮᱛᱟᱱ ᱨᱮᱜᱮ, ᱮᱱᱠᱷᱟᱱ ᱩᱱᱤ ᱦᱚᱸᱭ ᱢᱮᱱᱟ, ᱱᱩᱠᱩ ᱟᱨ ᱫᱩᱥᱨᱟᱹ ᱦᱚᱸᱠᱚ ᱦᱩᱭ ᱫᱟᱲᱮᱭᱟᱜᱼᱟ, ᱟᱨᱦᱚᱸ ᱟᱨ ᱢᱤᱫᱴᱟᱝ ᱢᱟᱨᱟᱝ ᱠᱚ ᱵᱮᱱᱟᱣ ᱫᱟᱲᱮᱭᱟᱜᱼᱟ ᱠᱚ᱾ ᱱᱚᱝᱠᱟ ᱴᱟᱨᱜᱮᱴ ᱦᱩᱭᱩᱜ ᱫᱚᱨᱠᱟᱨ᱾ ᱩᱱᱤ ᱦᱚᱸ ᱢᱤᱫᱴᱟᱝ ᱱᱚᱝᱠᱟᱱ ᱯᱨᱮᱥᱟᱨ ᱮᱢ ᱦᱩᱭ ᱫᱚᱨᱠᱟᱨ ᱡᱮ ᱟᱵᱚ ᱪᱮᱛᱟᱱ ᱨᱮ ᱵᱚᱛᱚᱨ ᱞᱮᱠᱟᱱ ᱡᱤᱱᱤᱥ ᱢᱮᱱᱟᱜᱼᱟ᱾ ᱡᱩᱫᱤ ᱱᱚᱣᱟ ᱡᱤᱱᱤᱥ ᱨᱮ ᱡᱩᱫᱤ ᱵᱟᱹᱧ ᱠᱚᱨᱟᱣ ᱟᱠᱟᱫ ᱠᱚᱣᱟ, ᱟᱜᱟᱢ ᱫᱤᱱ ᱨᱮ ᱱᱚᱣᱟ ᱠᱚ ᱠᱚᱨᱟᱣ ᱟᱠᱚ ᱢᱮᱱᱛᱮ᱾ ᱢᱟ ᱛᱚᱵᱮ ᱠᱷᱟᱱ ᱱᱚᱣᱟ ᱦᱩᱰᱤᱧ ᱢᱟᱪᱷᱟ ᱵᱷᱤᱰᱤᱭᱳ ᱛᱟᱦᱮᱸ ᱠᱟᱱᱟ ᱟᱯᱮ ᱠᱚ ᱞᱟᱹᱜᱤᱫ, ᱱᱚᱣᱟ ᱥᱟᱸᱫᱮᱥ ᱛᱟᱦᱮᱸ ᱠᱟᱱᱟ ᱡᱮ ᱴᱷᱤᱠᱚᱜᱼᱟ ᱥᱮ ᱵᱷᱩᱞᱩᱜᱼᱟ, ᱱᱚᱣᱟ ᱠᱚ ᱪᱮᱛᱟᱱ ᱨᱮ ᱪᱚᱨᱪᱟ ᱛᱟᱵᱚᱱ ᱯᱮ᱾ ᱟᱨ ᱵᱷᱤᱰᱤᱭᱳ ᱵᱟᱝ ᱥᱟᱺᱜᱤᱧ ᱠᱟᱛᱮᱫ ᱱᱚᱣᱟ ᱠᱟᱛᱷᱟ ᱫᱟᱨᱟᱭ ᱛᱮ ᱚᱠᱟ ᱞᱮᱠᱟ ᱴᱷᱤᱠᱟᱹᱱᱟ ᱵᱷᱩᱞ ᱮᱱᱟ, ᱟᱨ ᱵᱷᱩᱞᱟᱜ ᱠᱷᱟᱱ ᱫᱚ ᱤᱠᱟᱹ ᱠᱟᱹᱧ ᱯᱮ, ᱴᱷᱤᱠᱟᱜ ᱠᱷᱟᱱ ᱫᱚ ᱴᱷᱤᱠ ᱜᱮ ᱫᱚᱦᱚ ᱠᱟᱜ ᱯᱮ᱾ ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱢᱩᱪᱟᱹᱫ ᱵᱮᱲᱟ ᱨᱮ ᱢᱤᱫᱴᱟᱝ ᱨᱤᱠᱩᱭᱮᱥᱴ ᱛᱟᱦᱮᱸ ᱠᱟᱱᱟ, ᱱᱚᱣᱟ ᱟᱹᱞᱤᱧᱟᱜ ᱤᱭᱩᱴᱩᱵᱽ ᱪᱮᱱᱮᱞ, ᱢᱟᱱᱮ 4 ᱜᱷᱚᱱᱴᱟ ᱣᱟᱪ ᱴᱟᱭᱤᱢ ᱢᱟ, 4000 ᱣᱟᱪ ᱴᱟᱭᱤᱢ ᱢᱟ ᱯᱩᱨᱟᱹᱣ ᱟᱠᱟᱱ ᱛᱟᱹᱞᱤᱧᱟ᱾ ᱟᱫᱚ ᱥᱟᱵᱥᱠᱨᱟᱭᱤᱵ ᱠᱚ ᱵᱟᱠᱚ ᱯᱩᱨᱟᱹᱣ ᱠᱟᱱᱟ᱾ ᱟᱵᱚ ᱥᱟᱱᱛᱟᱲ ᱡᱟᱹᱛᱤ ᱤᱫᱤ ᱠᱟᱛᱮ ᱟᱹᱞᱤᱧ ᱦᱚᱸ ᱠᱟᱹᱴᱤᱡ ᱥᱟᱦᱟᱡᱽᱡᱚ ᱠᱟᱹᱞᱤᱧ ᱯᱮ᱾ ᱟᱯᱮ ᱠᱚ ᱛᱟᱞᱟᱨᱮ ᱟᱯᱮ ᱞᱮᱠᱟ ᱜᱮ ᱨᱚᱲ ᱥᱟᱱᱟᱭᱮᱫ ᱞᱤᱧᱟ, ᱟᱯᱮ ᱠᱚ ᱞᱮᱠᱟ ᱛᱟᱲᱟᱢ ᱥᱟᱱᱟᱭᱮᱫ ᱞᱤᱧᱟ, ᱟᱯᱮ ᱠᱚ ᱞᱮᱠᱟ ᱜᱮ ᱢᱮᱱᱫᱚ ᱟᱯᱮ ᱠᱚ ᱫᱟᱨᱟᱭ ᱤᱫᱤ ᱠᱟᱛᱮ ᱜᱮ ᱟᱹᱞᱤᱧᱟᱜ ᱦᱚᱸ ᱤᱱᱠᱚᱢ ᱦᱩᱭᱩᱜ ᱫᱚᱨᱠᱟᱨ ᱛᱟᱹᱞᱤᱧ᱾ ᱮᱱᱠᱷᱟᱱ ᱟᱨ ᱠᱟᱹᱴᱤᱡ ᱟᱹᱞᱤᱧᱟᱜ ᱩᱭᱦᱟᱹᱨ ᱢᱟᱨᱟᱝ ᱢᱟᱨᱟᱝ ᱢᱮᱱᱟᱜ ᱜᱮᱭᱟ, ᱚᱱᱟ ᱠᱚ ᱟᱯᱮ ᱠᱚᱴᱷᱮᱱ ᱞᱤᱧ ᱥᱮᱴᱮᱨ ᱟᱹᱞᱤᱧ᱾ ᱟᱫᱚ ᱱᱚᱣᱟ ᱵᱤᱥᱛᱤ ᱠᱟᱭ ᱥᱮᱭᱟᱨ ᱠᱟᱛᱮᱫ ᱥᱟᱵᱥᱠᱨᱟᱭᱤᱵ ᱦᱩᱭᱩᱜ ᱫᱚᱨᱠᱟᱨ ᱛᱟᱹᱞᱤᱧ᱾ ᱢᱟ ᱛᱚᱵᱮ ᱠᱷᱟᱱ ᱵᱤᱥᱛᱤ ᱵᱟᱝ ᱢᱮᱱ ᱠᱟᱛᱮᱫ ᱱᱚᱰᱮ ᱜᱮᱞᱤᱧ ᱛᱷᱩᱠᱟᱹᱢ᱾